ᱵᱷᱟᱨᱚᱛ᱾ ᱡᱚᱦᱟᱨ ᱜᱮ ᱥᱟᱱᱟᱢ ᱠᱚ, ᱟᱯᱮ ᱡᱷᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧ ᱫᱚ ᱛᱟᱵᱚᱧ ᱪᱟᱞᱟᱜ ᱠᱟᱱᱟ ᱠᱩᱢᱟᱹᱝ ᱛᱟᱠᱚ ᱴᱷᱮᱱ, ᱟᱨ ᱠᱩᱢᱟᱹᱝ ᱛᱟᱠᱚ ᱴᱷᱮᱱ ᱠᱷᱚᱱ ᱦᱟᱸᱜ ᱠᱷᱟᱱ ᱢᱤᱫᱴᱷᱮᱱ ᱯᱟᱛᱟ ᱦᱟᱸᱜ ᱠᱷᱟᱱ ᱦᱩᱭᱩᱜ ᱠᱟᱱᱟ, ᱚᱸᱰᱮ ᱯᱟᱛᱟ ᱧᱮᱧᱮᱞ ᱜᱮᱞᱮ ᱥᱮᱱᱚᱜ ᱞᱟᱹᱜᱤᱫ ᱠᱩᱢᱟᱹᱝ ᱛᱟᱞᱮ᱾ ᱟᱫᱚ ᱤᱱᱟᱹᱛᱮ ᱤᱧ ᱫᱚ ᱛᱟᱵᱚ ᱦᱟᱸᱜ ᱠᱩᱢᱟᱹᱝ ᱛᱟᱠᱚ ᱴᱷᱮᱱ ᱜᱤᱧ ᱥᱮᱱᱚᱜ ᱠᱟᱱᱟ, ᱟᱨ ᱦᱚᱨ ᱨᱮ ᱢᱮᱱᱟᱧᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱟᱹᱰᱤ ᱡᱟᱹᱥᱛᱤ ᱥᱤᱛᱩᱝ ᱟᱠᱟᱫᱟ, ᱦᱮᱸ ᱥᱮ, ᱮᱠᱞᱟ ᱜᱤᱧ ᱥᱮᱱᱚᱜ ᱠᱟᱱᱟ, ᱟᱨ ᱦᱟᱸᱰᱮ ᱠᱩᱢᱟᱹᱝ ᱛᱟᱞᱮ ᱦᱟᱸᱜ ᱠᱷᱟᱱ ᱟᱫᱚ ᱢᱤᱫ ᱥᱟᱶ ᱛᱮᱞᱮ ᱥᱮᱱᱚᱜᱼᱟ᱾ ᱟᱨ ᱚᱱᱟ ᱯᱟᱛᱟ ᱨᱮᱱᱟᱜ ᱧᱩᱛᱩᱢ ᱫᱚ ᱦᱟᱸᱜ ᱠᱷᱟᱱ ᱡᱟᱹᱞᱦᱩᱨᱤ ᱯᱟᱛᱟ, ᱦᱮᱸ ᱥᱮ᱾ ᱟᱞᱮ ᱱᱚᱣᱟ ᱴᱚᱞᱟ ᱨᱮᱫᱚ ᱟᱹᱰᱤ ᱯᱷᱮᱢᱟᱥ ᱯᱟᱛᱟ ᱠᱟᱱᱟ, ᱟᱹᱰᱤ ᱯᱷᱮᱢᱟᱥ ᱢᱮᱞᱟ ᱠᱟᱱᱟ᱾ ᱟᱫᱚ ᱚᱸᱰᱮ ᱜᱮ ᱛᱟᱵᱚᱱᱤᱧ ᱥᱮᱱᱚᱜ ᱠᱟᱱᱟ, ᱟᱨ ᱛᱮᱦᱮᱧᱟᱜ ᱵᱞᱚᱜᱽ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱦᱟᱸᱜ, ᱤᱧ ᱫᱮᱠᱷᱟᱣ ᱟᱯᱮ ᱠᱟᱱᱟ ᱥᱤᱱ ᱠᱚ᱾ ᱜᱟᱛᱮ ᱠᱚ, ᱯᱷᱟᱭᱱᱟᱞᱤ ᱱᱤᱛᱚᱜ ᱫᱚ ᱟᱞᱮ ᱴᱳᱴᱳ ᱜᱟᱹᱰᱤ ᱛᱮ ᱯᱟᱛᱟ ᱧᱮᱞ ᱞᱮ ᱥᱮᱱᱚᱜ ᱠᱟᱱᱟ, ᱟᱨ ᱟᱞᱮᱭᱟᱜ ᱴᱳᱴᱳ ᱜᱟᱹᱰᱤ ᱟᱹᱰᱤ ᱥᱯᱤᱰ ᱛᱮ ᱪᱟᱞᱟᱜ ᱠᱟᱱᱟ, ᱟᱨ ᱟᱞᱮᱭᱟᱜ ᱞᱟᱦᱟ ᱨᱮᱦᱚᱸ ᱴᱳᱴᱳ ᱜᱟᱹᱰᱤ ᱛᱮᱜᱮ ᱦᱟᱸᱜ ᱠᱷᱟᱱ ᱯᱟᱛᱟ ᱧᱮᱞ ᱠᱚ ᱪᱟᱞᱟᱜ ᱠᱟᱱᱟ, ᱫᱮᱠᱷᱟᱣ ᱟᱯᱮ ᱠᱟᱱᱟ᱾ ᱛᱚ ᱱᱚᱜᱼᱚᱭ ᱞᱟᱦᱟᱨᱮ ᱡᱟᱦᱟᱸ ᱴᱳᱴᱳ ᱜᱟᱹᱰᱤ ᱯᱮ ᱧᱮᱞᱮᱫᱼᱟ, ᱱᱚᱣᱟ ᱨᱮᱦᱚᱸ ᱦᱟᱸᱜ ᱠᱷᱟᱱ ᱯᱟᱛᱟ ᱧᱮᱞ ᱠᱚ ᱪᱟᱞᱟᱜ ᱠᱟᱱᱟ᱾ ᱱᱤᱛᱚᱜ ᱫᱚ ᱱᱩᱠᱩ ᱞᱮ ᱳᱵᱷᱟᱨᱴᱮᱠ ᱤᱫᱤ ᱠᱚᱣᱟ, ᱱᱩᱠᱩ ᱫᱚ ᱟᱞᱮ ᱥᱟᱶ ᱵᱟᱠᱚ ᱫᱟᱲᱮ ᱞᱮᱱᱟ, ᱟᱞᱮ ᱫᱚᱞᱮ ᱯᱟᱨᱚᱢ ᱤᱫᱤ ᱠᱮᱫ ᱠᱚᱣᱟ᱾ ᱟᱨ ᱟᱞᱮᱭᱟᱜ ᱴᱳᱴᱳ ᱜᱟᱹᱰᱤ ᱫᱚ ᱠᱚᱴᱷᱤᱱ ᱥᱯᱤᱰ ᱛᱮᱞᱮ ᱪᱟᱹᱞᱩ ᱟᱠᱟᱫᱼᱟ, ᱟᱨ ᱴᱳᱴᱳ ᱨᱮᱭᱟᱜ ᱦᱚᱸ ᱱᱩᱱᱟᱹᱜ ᱥᱯᱤᱰ ᱢᱮᱱᱟᱜᱼᱟ ᱛᱮᱦᱮᱧ ᱟᱱᱟᱜ, ᱚᱱᱟ ᱫᱚ ᱤᱧ ᱫᱚᱧ ᱵᱟᱲᱟᱭ ᱡᱚᱝ ᱠᱟᱱ ᱛᱟᱵᱚᱱᱟ᱾ ᱟᱨ ᱪᱚᱞᱚ, ᱡᱟᱭᱦᱳᱠ, ᱢᱚᱴᱟᱢᱩᱴᱤ ᱟᱹᱰᱤ ᱥᱯᱤᱰ ᱞᱮ ᱪᱟᱞᱟᱜ ᱠᱟᱱᱟ, ᱟᱹᱰᱤ ᱮᱰᱵᱷᱟᱱᱥ ᱞᱮ ᱥᱮᱴᱮᱨᱚᱜᱼᱟ ᱦᱟᱸᱜ ᱠᱷᱟᱱ ᱯᱟᱛᱟ ᱴᱟᱺᱰᱤ ᱨᱮ᱾ ᱟᱨ ᱛᱟᱭᱚᱢ ᱠᱚᱨᱮ ᱠᱚ ᱫᱩᱲᱩᱵ ᱟᱠᱟᱱ ᱛᱟᱞᱮᱭᱟ, ᱧᱮᱞ ᱯᱮ, ᱜᱚᱡᱚᱞ ᱠᱟᱱᱟ ᱠᱚ, ᱪᱮᱫ ᱠᱚᱪᱚ ᱠᱚ ᱛᱷᱩᱛᱤ ᱠᱟᱱᱟ, ᱵᱟᱹᱧ ᱟᱸᱡᱚᱢ ᱧᱟᱢᱮᱫ ᱛᱟᱠᱚᱣᱟ᱾ ᱟᱨ ᱟᱞᱮᱭᱟᱜ ᱛᱟᱭᱚᱢ ᱨᱮ ᱧᱮᱞ ᱯᱮ, ᱢᱚᱴᱚᱨ ᱥᱟᱭᱠᱮᱞ ᱠᱚᱛᱮ ᱠᱚ ᱦᱤᱡᱩᱜ ᱠᱟᱱᱟ ᱟᱹᱰᱤ ᱟᱭᱢᱟ ᱦᱚᱲ, ᱟᱨ ᱟᱞᱮ ᱫᱚ ᱴᱳᱴᱳ ᱛᱮᱞᱮ ᱪᱟᱞᱟᱜ ᱠᱟᱱᱟ᱾ ᱤᱧ ᱫᱚ ᱯᱷᱟᱥᱴ ᱴᱟᱭᱤᱢ ᱴᱳᱴᱳ ᱛᱮᱫᱚ ᱱᱩᱱᱟᱹᱜ ᱥᱟᱺᱜᱤᱧ ᱤᱧ ᱡᱟᱨᱱᱤᱭᱮᱫ ᱛᱟᱵᱚᱱᱟ, ᱦᱮᱸ ᱥᱮ, ᱯᱷᱟᱥᱴ ᱴᱟᱭᱤᱢ ᱮᱠᱫᱚᱢ᱾ ᱛᱤᱥ ᱦᱚᱸ ᱱᱩᱱᱟᱹᱜ ᱥᱟᱺᱜᱤᱧ ᱫᱚ ᱴᱳᱴᱳ ᱛᱮ ᱵᱟᱹᱧ ᱥᱮᱱ ᱵᱟᱲᱟ ᱟᱠᱟᱱᱟ᱾ ᱟᱨ ᱟᱹᱰᱤ ᱟᱭᱢᱟ ᱵᱤᱨ ᱠᱚ ᱱᱟᱜ ᱯᱟᱨᱚᱢ ᱦᱩᱭᱩᱜ, ᱡᱩᱫᱤ ᱵᱮᱴᱨᱤ ᱠᱚ ᱪᱟᱵᱟ ᱮᱢᱟᱱᱚᱜᱼᱟ ᱱᱟᱜ, ᱦᱩᱭᱮᱱᱟ ᱛᱮᱦᱮᱧᱟᱜ ᱯᱟᱛᱟ ᱧᱮᱧᱮᱞ ᱫᱚ᱾ ᱱᱤᱛᱚᱜ ᱫᱚ ᱟᱞᱮ ᱫᱚ ᱵᱷᱟᱫᱩᱛᱚᱞᱟ ᱵᱤᱨ ᱞᱮ ᱯᱟᱨᱚᱢᱚᱜ ᱠᱟᱱᱟ, ᱟᱨ ᱵᱤᱨ ᱛᱟᱞᱟᱛᱮ ᱱᱚᱣᱟ ᱨᱟᱥᱛᱟ ᱨᱮᱭᱟᱜ ᱱᱟᱡᱟᱨᱟ ᱱᱮᱠᱥᱴ ᱞᱮᱵᱮᱞ ᱨᱮᱭᱟᱜ ᱧᱮᱞᱚᱜ ᱠᱟᱱᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱢᱮᱞᱟ ᱠᱚᱦᱚᱸ ᱞᱮ ᱥᱮᱴᱮᱨ ᱦᱮᱡ ᱮᱱᱟ ᱟᱨ ᱱᱚᱰᱮ ᱟᱹᱰᱤ ᱟᱭᱢᱟ ᱜᱟᱹᱰᱤ ᱛᱤᱸᱜᱩ ᱟᱠᱟᱱᱟ, ᱚᱞᱨᱮᱰᱤ ᱞᱟᱦᱟ ᱠᱷᱚᱱ ᱠᱚ ᱦᱮᱡ ᱥᱮᱴᱮᱨ ᱟᱠᱟᱱᱟ ᱦᱚᱲ ᱠᱚ᱾ ᱟᱨ ᱱᱤᱛᱚᱜ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱟᱨ ᱵᱷᱤᱛᱤᱨ ᱥᱮᱫ ᱞᱮ ᱵᱚᱞᱚᱱᱟ ᱱᱤᱛᱚᱜ ᱫᱚ᱾ ᱟᱨ ᱢᱮᱞᱟ ᱨᱮ ᱵᱚᱞᱚ ᱠᱟᱛᱮ ᱦᱟᱸᱜ ᱠᱷᱟᱱ ᱵᱷᱤᱛᱤᱨ ᱥᱮᱱᱟᱜ ᱥᱤᱱ ᱛᱟᱵᱚᱱ ᱫᱮᱠᱷᱟᱣ ᱟᱯᱮ ᱛᱟᱵᱚᱱᱟ, ᱪᱮᱫ ᱞᱮᱠᱟ ᱦᱟᱸᱜ ᱠᱷᱟᱱ ᱦᱚᱲ ᱠᱚ ᱦᱮᱡ ᱟᱠᱟᱱᱟ ᱟᱨ ᱚᱠᱟ ᱞᱮᱠᱟ ᱠᱚ ᱨᱟᱹᱥᱠᱟᱹᱭᱮᱫᱼᱟ, ᱦᱮᱸ ᱥᱮ᱾ ᱱᱚᱸᱰᱮ ᱠᱷᱚᱱ ᱜᱮ ᱴᱟᱢᱟᱠ ᱛᱩᱢᱫᱟᱜ ᱨᱮᱭᱟᱜ ᱟᱣᱟᱡᱽ ᱫᱚ ᱛᱟᱵᱚᱱᱤᱧ ᱟᱸᱡᱚᱢ ᱧᱟᱢᱮᱫᱼᱟ, ᱢᱮᱱᱠᱷᱟᱱ ᱟᱯᱮ ᱯᱮ ᱟᱸᱡᱚᱢ ᱧᱟᱢᱮᱫᱼᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱪᱚᱞᱚ ᱯᱷᱟᱹᱭ ᱯᱷᱟᱹᱭ ᱜᱟᱹᱰᱤ ᱠᱷᱚᱱ ᱟᱬᱜᱚ ᱠᱟᱛᱮ ᱚᱱᱟ ᱯᱚᱨᱚᱵᱽ ᱮᱱᱮᱡ ᱴᱟᱺᱰᱤ ᱥᱮᱫ ᱥᱚᱡᱷᱮ ᱵᱚᱱ ᱪᱟᱞᱟᱜᱼᱟ᱾ ᱜᱟᱛᱮ ᱠᱚ, ᱱᱤᱛᱚᱜ ᱫᱚ ᱛᱟᱵᱚ ᱢᱮᱞᱟ ᱞᱮ ᱥᱮᱱᱚᱜ ᱠᱟᱱᱟ ᱟᱨ ᱤᱧᱟᱹᱜ ᱛᱟᱭᱚᱢ ᱨᱮ ᱡᱚᱛᱚ ᱦᱚᱲ ᱠᱚ ᱞᱟᱭᱤᱱ ᱟᱠᱟᱱ ᱛᱟᱞᱮᱭᱟ᱾ ᱤᱧ ᱟᱨ ᱠᱩᱢᱟᱹᱝ ᱫᱚᱞᱤᱧ ᱞᱟᱦᱟ ᱟᱠᱟᱱᱟ᱾ ᱟᱫᱚ ᱟᱹᱞᱤᱧ ᱜᱮ ᱢᱮᱞᱟ ᱫᱚᱞᱤᱧ ᱤᱫᱤᱭᱮᱫ ᱠᱚᱣᱟ ᱱᱟᱜ᱾ ᱟᱨ ᱟᱹᱞᱤᱧᱟᱜ ᱞᱟᱦᱟ ᱠᱚᱨᱮ ᱦᱚᱸ ᱟᱹᱰᱤ ᱡᱟᱹᱥᱛᱤ ᱦᱚᱲ ᱞᱟᱦᱟ ᱠᱷᱚᱱ ᱠᱚ ᱛᱟᱲᱟᱢ ᱟᱠᱟᱫ ᱜᱮᱭᱟ, ᱵᱟᱠᱚ ᱞᱟᱦᱟ ᱦᱚᱫᱚᱜ ᱠᱟᱱᱟ᱾ ᱟᱨ ᱟᱹᱞᱤᱧ ᱫᱚ ᱥᱚᱡᱷᱮ ᱦᱟᱸᱜ ᱠᱷᱟᱱ ᱚᱠᱟᱨᱮ ᱯᱚᱨᱚᱵᱽ ᱮᱱᱮᱡ ᱟᱠᱷᱲᱟ ᱠᱚ ᱡᱚᱲᱟᱣ ᱠᱚᱜᱼᱟ, ᱚᱸᱰᱮ ᱜᱮᱞᱮ ᱥᱮᱱᱚᱜ ᱠᱟᱱᱟ ᱥᱚᱡᱷᱮ᱾ ᱟᱞᱮ ᱫᱚ ᱢᱮᱞᱟ ᱚᱠᱟ ᱥᱮᱫ ᱦᱚᱸ ᱵᱟᱞᱮ ᱫᱟᱬᱟᱱᱟ, ᱥᱚᱡᱷᱮ ᱯᱚᱨᱚᱵᱽ ᱮᱱᱮᱡ ᱟᱠᱷᱲᱟ ᱨᱮ ᱥᱮᱱ ᱠᱟᱛᱮ ᱟᱜᱮ ᱞᱮ ᱮᱱᱮᱡᱟ, ᱛᱟᱨᱯᱚᱨᱮ ᱦᱟᱸᱜ ᱢᱮᱞᱟ ᱠᱚᱫᱚᱞᱮ ᱫᱟᱬᱟᱱᱟ᱾ ᱱᱚᱰᱮᱱᱟᱜ ᱯᱟᱛᱟ ᱨᱮᱫᱚ ᱯᱨᱚᱛᱤ ᱵᱚᱪᱷᱚᱨ ᱜᱮ ᱟᱹᱰᱤ ᱟᱭᱢᱟ ᱱᱚᱝᱠᱟ ᱞᱟᱢᱟᱜ ᱠᱚᱠᱚ ᱟᱹᱠᱷᱨᱤᱧᱟ᱾ ᱟᱫᱚ ᱟᱹᱰᱤ ᱟᱭᱢᱟ ᱦᱚᱲ ᱠᱚ ᱦᱟᱛᱟᱣᱟ ᱟᱨ ᱟᱹᱰᱤ ᱟᱭᱢᱟ ᱦᱚᱲ ᱫᱚ ᱵᱟᱠᱚ ᱦᱟᱛᱟᱣᱟ, ᱢᱮᱱᱠᱷᱟᱱ ᱟᱭᱳ ᱦᱚᱲ ᱠᱚ ᱵᱟᱵᱟ ᱦᱚᱲ ᱠᱚ ᱫᱚᱢᱮ ᱞᱟᱢᱟᱜ ᱠᱚ ᱟᱹᱠᱷᱨᱤᱧ ᱜᱮᱭᱟ᱾ ᱟᱨ ᱢᱮᱞᱟ ᱠᱚᱯᱮ ᱧᱮᱞᱮᱫᱼᱟ ᱪᱮᱫ ᱞᱮᱠᱟ ᱦᱚᱲ ᱠᱚ ᱵᱷᱤᱲ ᱟᱠᱟᱜᱼᱟ, ᱦᱮᱸ ᱥᱮ? ᱟᱞᱮ ᱫᱚ ᱥᱚᱡᱷᱮ ᱚᱠᱟᱨᱮ ᱯᱚᱨᱚᱵᱽ ᱮᱱᱮᱡ ᱠᱟᱱᱟ ᱚᱸᱰᱮ ᱞᱮ ᱥᱮᱱᱚᱜ ᱠᱟᱱᱟ᱾ ᱪᱚᱞᱚ ᱛᱟᱵᱚ ᱚᱸᱰᱮᱧ ᱫᱮᱠᱷᱟᱣ ᱟᱯᱮ ᱠᱟᱱᱟ ᱱᱟᱜ᱾ ᱟᱹᱰᱤ ᱜᱷᱟᱹᱲᱤᱡ ᱛᱟᱭᱚᱢ ᱦᱟᱸᱜ ᱱᱚᱸᱰᱮ ᱞᱮ ᱥᱮᱴᱮᱨ ᱟᱠᱟᱱᱟ, ᱦᱳᱭ ᱥᱮ᱾ ᱟᱨ ᱱᱚᱜᱼᱚᱭ ᱯᱮ ᱧᱮᱞᱮᱫᱼᱟ, ᱱᱚᱜᱼᱚ ᱱᱚᱝᱠᱟ ᱯᱚᱨᱚᱵᱽ ᱠᱚ ᱮᱱᱮᱡ ᱠᱟᱱᱟ᱾ ᱟᱨ ᱟᱹᱰᱤ ᱡᱳᱨ ᱠᱚ ᱵᱷᱤᱲ ᱟᱠᱟᱜᱼᱟ ᱦᱟᱱᱟ ᱥᱟᱺᱜᱤᱧ ᱨᱮ᱾ ᱟᱨ ᱱᱤᱛᱚᱜ ᱫᱚ ᱟᱞᱮ ᱦᱚᱸᱞᱮ ᱢᱚᱱᱮᱭᱮᱫᱼᱟ ᱡᱮ ᱟᱞᱮ ᱦᱚᱸ ᱪᱟᱞᱟᱣ ᱠᱟᱛᱮ ᱯᱚᱨᱚᱵᱽ ᱞᱮ ᱮᱱᱮᱡᱟ᱾ ᱟᱨ ᱪᱚᱞᱚ ᱛᱟᱵᱚᱱ ᱦᱟᱸᱜ, ᱧᱟᱯᱟᱢ ᱠᱟᱹᱱᱟᱹᱧ ᱯᱚᱨᱮ ᱛᱮ ᱱᱟᱦᱟᱜ᱾ ᱫᱷᱩᱲᱤ ᱚᱴᱟᱝ ᱠᱟᱱ ᱫᱚ ᱠᱚ᱾ ᱫᱷᱩᱲᱤ ᱚᱴᱟᱝ ᱠᱟᱱ᱾ ᱚᱱᱟᱜᱮ ᱡᱩᱞᱩᱥ ᱯᱟᱛᱟ ᱫᱚ ᱵᱟᱝ᱾ ᱢᱤᱫ ᱜᱷᱟᱹᱲᱤᱡ ᱮᱱᱮᱡ ᱛᱮᱜᱮ ᱫᱚᱢᱮ ᱩᱫᱽᱜᱟᱹᱨ ᱛᱮᱞᱮ ᱡᱤᱨᱚᱢ ᱡᱟᱨᱚᱢ ᱪᱟᱵᱟᱭᱮᱱᱟ, ᱪᱮᱫᱟᱜ ᱥᱮ ᱛᱮᱦᱮᱧ ᱫᱚ ᱟᱹᱰᱤ ᱡᱳᱨ ᱜᱚᱨᱚᱢᱮ ᱫᱚᱦᱚ ᱟᱠᱟᱫᱼᱟ ᱟᱨ ᱠᱟᱹᱴᱤᱡ ᱦᱚᱸ ᱦᱚᱭ ᱵᱟᱭ ᱦᱚᱭᱮᱜᱼᱟ ᱱᱚᱰᱮ᱾ ᱟᱨ ᱛᱟᱵᱚᱱ ᱧᱮᱞ ᱫᱮᱠᱷᱟᱣ ᱟᱯᱮ ᱠᱟᱹᱱᱟᱹᱧ ᱢᱤᱫᱴᱮᱱ ᱵᱟᱵᱟ ᱦᱚᱲ ᱦᱟᱸᱜ ᱠᱷᱟᱱ ᱪᱮᱫ ᱨᱮᱭᱟᱜ ᱪᱚ ᱴᱩᱯᱤ ᱵᱮᱱᱟᱣ ᱠᱟᱛᱮ ᱟᱹᱠᱷᱨᱤᱧᱮᱫᱼᱟ ᱥᱟᱠᱟᱢ ᱨᱮᱭᱟᱜ᱾ ᱟᱫᱚ ᱚᱱᱟ ᱠᱚᱦᱚᱸ ᱠᱚ ᱦᱟᱛᱟᱣᱮᱫ ᱜᱮᱭᱟ ᱟᱹᱰᱤ ᱟᱭᱢᱟ ᱦᱚᱲ ᱫᱚ᱾ ᱟᱫᱚ ᱛᱟᱵᱚᱱ ᱫᱮᱠᱷᱟᱣ ᱟᱯᱮ ᱠᱟᱱᱟ, ᱧᱮᱞ ᱯᱮ, ᱱᱚᱜᱼᱚᱭ ᱱᱚᱣᱟ ᱴᱩᱯᱤ ᱠᱚᱜᱮ ᱵᱟᱵᱟ ᱦᱚᱲ ᱫᱚ ᱟᱹᱠᱷᱨᱤᱧᱮᱫᱼᱟ᱾ ᱧᱮᱞ ᱯᱮ ᱛᱟᱵᱚᱱ, ᱟᱹᱰᱤ ᱪᱚᱨᱚᱠ ᱧᱮᱞᱚᱜ ᱠᱟᱱᱟ᱾ ᱟᱫᱚ ᱤᱭᱟᱹ ᱠᱟᱛᱮ ᱟᱫᱚ ᱤᱭᱟᱹᱭ ᱛᱮ ᱟᱫᱚ ᱡᱟᱛᱨᱟ ᱠᱚ ᱦᱤᱡᱩᱜ ᱛᱮ ᱵᱟᱝ, ᱫᱚᱠᱟᱱ ᱠᱚᱫᱚ ᱵᱟᱢ ᱪᱟᱞᱟᱜᱼᱟ? ᱫᱟᱜ ᱠᱚ ᱠᱷᱟᱣᱟ ᱫᱚ᱾ ᱯᱷᱟᱭᱱᱟᱞᱤ ᱜᱟᱛᱮ ᱠᱚ, ᱫᱩᱠ ᱨᱮᱭᱟᱜ ᱠᱟᱛᱷᱟ ᱫᱚ ᱟᱨ ᱪᱮᱫ ᱤᱧ ᱢᱮᱛᱟ ᱯᱮᱭᱟ, ᱦᱚᱸᱜᱼᱚᱭ ᱨᱤᱢᱤᱞ ᱧᱮᱞ ᱛᱟᱵᱚᱱ ᱯᱮ ᱪᱮᱫ ᱞᱮᱠᱟ ᱨᱤᱢᱤᱞᱮ ᱥᱟᱡᱟᱣ ᱠᱟᱜᱼᱟ ᱟᱨ ᱟᱹᱰᱤ ᱨᱮᱭᱟᱲ ᱜᱮ ᱦᱚᱭᱮᱜᱼᱟ᱾ ᱱᱤᱛᱚᱜ ᱜᱮ ᱯᱟᱞᱮᱱ ᱦᱚᱭ ᱟᱛᱮ ᱮ ᱫᱟᱜᱟ᱾ ᱟᱫᱚ ᱤᱱᱟᱹᱛᱮ ᱡᱚᱛᱚ ᱦᱚᱲ ᱦᱟᱱᱛᱮ ᱱᱟᱛᱮ ᱫᱟᱹᱲ ᱵᱟᱲᱟᱭ ᱠᱚ ᱮᱦᱚᱵ ᱜᱚᱫ ᱟᱠᱟᱫᱟ ᱱᱤᱛᱚᱜ ᱫᱚ᱾ ᱟᱨ ᱤᱧ ᱟᱨ ᱠᱩᱢᱟᱹᱝ ᱦᱚᱸ ᱦᱟᱸᱜ ᱠᱷᱟᱱ ᱱᱤᱛᱚᱜ ᱫᱚ ᱱᱤᱨᱟᱯᱚᱫ ᱡᱟᱭᱜᱟ ᱞᱤᱧ ᱵᱟᱪᱷᱟᱣ ᱡᱚᱝ ᱠᱟᱱᱟ, ᱦᱮᱸ ᱥᱮ᱾ ᱟᱨ ᱚᱲᱟᱜ ᱢᱮᱱᱟᱜᱼᱟ ᱦᱟᱸᱜ ᱠᱷᱟᱱ ᱥᱩᱨ ᱨᱮᱜᱮ ᱯᱮᱲᱟ ᱚᱲᱟᱜ, ᱚᱱᱛᱮ ᱞᱤᱧ ᱪᱟᱞᱟᱜ ᱠᱟᱱ ᱛᱟᱵᱚᱱᱟ᱾ ᱟᱨ ᱦᱚᱲ ᱠᱚᱠᱚ ᱠᱚᱭᱚᱜ ᱤᱧ ᱠᱟᱱ ᱛᱟᱵᱚᱱᱟ ᱡᱮ ᱱᱩᱭ ᱫᱚ ᱦᱚᱭ ᱫᱟᱜ ᱨᱤᱢᱤᱞ ᱵᱮᱲᱟ ᱨᱮ ᱪᱮᱫ ᱠᱚᱫᱚᱭ ᱜᱚᱞᱯᱚᱜ ᱠᱟᱱᱟ, ᱦᱮᱸ ᱥᱮ, ᱢᱳᱵᱟᱭᱤᱞ ᱠᱮᱢᱮᱨᱟ ᱪᱟᱹᱞᱩ ᱟᱠᱟᱫ᱾ ᱟᱹᱰᱤ ᱡᱳᱨ ᱦᱚᱭ ᱫᱟᱜ ᱦᱟᱸᱜ ᱮ ᱨᱟᱠᱟᱵ ᱟᱠᱟᱫᱟ, ᱡᱚᱛᱚ ᱦᱚᱲ ᱠᱚ ᱫᱟᱹᱲᱮᱜᱼᱟ ᱟᱨ ᱤᱧ ᱦᱚᱸᱞᱮ ᱫᱟᱹᱲᱮᱜᱼᱟ᱾ ᱥᱩᱨ ᱨᱮᱜᱮ ᱦᱟᱸᱜ ᱥᱟᱱᱛᱟᱲ ᱚᱲᱟᱜ ᱢᱮᱱᱟᱜᱼᱟ, ᱥᱮ ᱚᱱᱛᱮ ᱜᱮᱞᱮ ᱪᱟᱞᱟᱜ ᱠᱟᱱᱟ᱾ ᱛᱚ ᱛᱟᱵᱚᱱ ᱧᱮᱞ ᱯᱮ ᱪᱮᱫ ᱞᱮᱠᱟ ᱦᱚᱲ ᱠᱚ ᱫᱟᱹᱲᱮᱜᱼᱟ᱾ ᱜᱟᱛᱮ ᱠᱚ, ᱱᱤᱛᱚᱜ ᱫᱚ ᱦᱟᱸᱜ ᱠᱷᱟᱱ ᱯᱮᱲᱟ ᱚᱲᱟᱜ ᱨᱮ ᱢᱮᱱᱟᱜ ᱟᱠᱟᱫ ᱞᱮᱭᱟ᱾ ᱟᱨ ᱦᱚᱭ ᱜᱮ ᱫᱚᱢᱮ ᱦᱚᱭ ᱠᱮᱜᱼᱟ, ᱦᱮᱸ ᱥᱮ, ᱟᱨ ᱫᱟᱜ ᱫᱚ ᱵᱟᱭ ᱫᱟᱜ ᱞᱮᱜᱼᱟ᱾ ᱟᱨ ᱱᱤᱛᱚᱜ ᱫᱚ ᱤᱧ ᱟᱨ ᱠᱩᱢᱟᱹᱝ ᱫᱚ ᱟᱨᱚ ᱦᱟᱸᱜ ᱠᱷᱟᱱ ᱟᱠᱷᱲᱟ ᱥᱮᱫ ᱜᱮᱞᱤᱧ ᱥᱮᱱᱚᱜ ᱠᱟᱱᱟ᱾ ᱟᱨ ᱯᱮᱱᱰᱮᱞ ᱠᱚ ᱦᱟᱸᱜ ᱠᱷᱟᱱ ᱦᱚᱭ ᱛᱮ ᱪᱮᱫ ᱞᱮᱠᱟ ᱚᱵᱚᱥᱛᱷᱟ ᱢᱮᱱᱟᱜ ᱟᱠᱟᱫᱼᱟ, ᱧᱮᱞ ᱵᱟᱲᱟ ᱞᱤᱧ ᱥᱮᱱᱚᱜᱼᱟ᱾ ᱚᱠᱟ ᱛᱮᱵᱚᱱ ᱦᱮᱡ ᱟᱠᱟᱱᱟ? ᱯᱮᱲᱟ ᱦᱤᱨᱤ᱾ ᱯᱮᱲᱟ ᱦᱤᱨᱤ ᱥᱮ ᱢᱮᱞᱟ ᱧᱮᱞ? ᱢᱮᱞᱟ ᱧᱮᱞ᱾ ᱢᱮᱞᱟ ᱧᱮᱞ? ᱦᱮᱸ᱾ ᱟᱨ ᱱᱚᱜᱼᱚᱭ ᱦᱚᱭ ᱫᱟᱜ ᱠᱮᱫᱟᱭ, ᱪᱮᱫᱠᱟ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱦᱟᱱᱮ ᱜᱟᱹᱲᱤ ᱛᱮ᱾ ᱟᱹᱰᱤ ᱥᱮ᱾ ᱨᱟᱹᱥᱠᱟᱹ ᱵᱟᱝ ᱵᱩᱡᱷᱟᱹᱜᱼᱟ? ᱯᱚᱨᱚᱵᱽ ᱮᱱᱮᱡ ᱫᱚ ᱟᱨᱚ ᱞᱮ ᱪᱟᱞᱟᱜ ᱠᱟᱱᱟ᱾ ᱱᱤᱛᱚᱜ ᱫᱚ ᱫᱟᱜ ᱦᱚᱸᱭ ᱟᱹᱥᱩᱲ ᱠᱟᱫᱟ, ᱦᱚᱭ ᱦᱚᱸᱭ ᱵᱚᱱᱫᱚ ᱟᱠᱟᱫᱼᱟ᱾ ᱟᱨᱚ ᱞᱮ ᱪᱟᱞᱟᱜ ᱠᱟᱱᱟ ᱱᱟᱜ᱾ ᱟᱨᱚ ᱨᱤᱢᱤᱞ ᱠᱚ ᱨᱟᱠᱟᱵ ᱮᱫᱟ, ᱮᱱᱦᱚᱸ ᱞᱮ ᱪᱟᱞᱟᱜ ᱠᱟᱱᱟ, ᱡᱚᱛᱚ ᱦᱚᱲ ᱱᱚᱰᱮ ᱞᱮ ᱦᱮᱡ ᱟᱠᱟᱱᱟ᱾ ᱟᱨ ᱯᱨᱚᱛᱤᱢᱟ ᱠᱟᱱᱟ, ᱯᱨᱚᱛᱤᱢᱟ, ᱦᱟᱹᱱᱤ ᱯᱨᱚᱛᱤᱢᱟ ᱧᱮᱞ ᱯᱮ, ᱦᱟᱹᱱᱤ ᱯᱨᱚᱛᱤᱢᱟ ᱦᱮᱡ ᱟᱠᱟᱱᱟ, ᱦᱟᱹᱱᱤ ᱯᱨᱚᱛᱤᱢᱟ᱾ ᱟᱨᱮ ᱨᱤᱢᱤᱞ ᱫᱚ ᱮᱠᱷᱚᱱᱚ ᱥᱟᱡᱟᱣ ᱟᱠᱟᱫ ᱜᱮᱭᱟ᱾ ᱦᱮᱸ ᱛᱚ, ᱨᱤᱢᱤᱞ ᱮ ᱥᱟᱡᱟᱣ ᱟᱠᱟᱫ ᱜᱮᱭᱟ, ᱮᱠᱷᱚᱱ ᱢᱚᱡᱽ ᱜᱮ ᱧᱮᱞᱚᱜ ᱠᱟᱱᱟ᱾ ᱚᱸᱰᱮ ᱩᱫ ᱠᱚᱞᱮ ᱦᱟᱞᱟᱝ ᱞᱮᱫ ᱛᱟᱦᱮᱱᱟ᱾ ᱦᱚᱲ ᱮᱠᱷᱚᱱᱚ ᱢᱮᱱᱟᱜ ᱠᱚᱜᱮᱭᱟ, ᱧᱮᱞ ᱠᱚᱯᱮ᱾ ᱡᱚᱛᱚ᱾ ᱜᱟᱛᱮ ᱠᱚ, ᱢᱟ ᱧᱮᱞ ᱯᱮ ᱛᱟᱵᱚᱱ, ᱯᱚᱨᱚᱵᱽ ᱴᱟᱺᱰᱤ ᱨᱮ ᱚᱠᱟ ᱞᱮᱠᱟ ᱫᱟᱜ ᱡᱚᱢᱟᱣ ᱠᱟᱱᱟ᱾ ᱟᱨ ᱟᱹᱰᱤ ᱟᱭᱢᱟ ᱥᱟᱸᱜᱮ ᱦᱚᱲ ᱠᱚ ᱦᱮᱡ ᱞᱮᱱᱟ, ᱚᱠᱟ ᱫᱚ ᱱᱮᱜᱼᱮ ᱥᱟᱹᱨᱫᱤ ᱞᱮᱱᱟ, ᱟᱨ ᱚᱱᱟ ᱥᱟᱹᱨᱫᱤ ᱵᱮᱲᱟ ᱨᱮᱜᱮ ᱦᱚᱭ ᱫᱟᱜ ᱫᱚ ᱦᱟᱸᱜ ᱡᱚᱛᱚ ᱦᱚᱲ ᱦᱟᱱᱛᱮ ᱱᱟᱛᱮ ᱵᱷᱤᱲ ᱵᱷᱟᱝᱜᱟᱣ ᱠᱮᱫ ᱠᱚᱣᱟ᱾ ᱟᱨ ᱱᱚᱜᱼᱚᱭ ᱧᱮᱞ ᱯᱮ ᱛᱟᱵᱚᱱ, ᱱᱚᱝᱠᱟ ᱫᱟᱜ ᱛᱚᱸᱵᱟ ᱟᱠᱟᱱᱟ᱾ ᱟᱹᱰᱤ ᱵᱟᱹᱲᱤᱡ ᱵᱩᱡᱷᱟᱹᱜ ᱠᱟᱱᱟ, ᱦᱮᱸ ᱵᱟᱝ? ᱫᱟᱜ ᱠᱮᱫᱟ ᱥᱮ, ᱟᱫᱚ ᱤᱱᱟᱹᱛᱮ ᱨᱟᱹᱥᱠᱟᱹ ᱵᱟᱝ ᱵᱩᱡᱷᱟᱹᱜ ᱠᱟᱱᱟ, ᱪᱮᱫ ᱠᱚ ᱞᱚᱥᱚᱫ ᱠᱟᱱᱟ, ᱧᱮᱞ ᱯᱮ ᱛᱟᱵᱚᱱ᱾ ᱟᱞᱮ ᱫᱚ ᱮᱱᱮᱡ ᱛᱮᱜᱮ ᱵᱟᱝᱞᱮ ᱵᱷᱟᱜᱟᱣ ᱞᱮᱱᱟ, ᱦᱮᱸ ᱥᱮ᱾ ᱟᱨ ᱢᱤᱫ ᱟᱠᱷᱲᱟ ᱜᱟᱱ ᱞᱮ ᱮᱱᱮᱡ ᱟᱠᱟᱫᱟ ᱟᱨ ᱦᱚᱭ ᱫᱟᱜ ᱨᱤᱢᱤᱞ ᱦᱚᱸ ᱨᱟᱠᱟᱵ ᱦᱮᱡ ᱮᱱᱟ᱾ ᱟᱫᱚ ᱦᱟᱱᱛᱮ ᱱᱟᱛᱮ ᱫᱟᱹᱲ ᱵᱟᱲᱟ ᱦᱩᱭᱟᱫ ᱞᱮᱭᱟ, ᱪᱮᱫ ᱤᱧ ᱞᱟᱹᱭ ᱟᱯᱮᱭᱟ, ᱫᱩᱠ ᱨᱮᱭᱟᱜ ᱠᱟᱛᱷᱟ ᱫᱚ᱾ ᱟᱹᱰᱤ ᱥᱟᱺᱜᱤᱧ ᱠᱷᱚᱱᱟᱜ ᱟᱹᱰᱤ ᱨᱟᱹᱥᱠᱟᱹ ᱡᱟᱞᱟ ᱞᱮ ᱦᱮᱡ ᱞᱮᱱ ᱛᱟᱦᱮᱱᱟ᱾ ᱟᱫᱚ ᱛᱟᱵᱚᱱ ᱦᱚᱭ ᱫᱟᱜ ᱨᱤᱢᱤᱞ ᱜᱮ ᱨᱟᱹᱥᱠᱟᱹ ᱫᱚᱭ ᱠᱮᱪᱮᱫ ᱠᱮᱜᱼᱟ᱾ ᱳᱭ ᱛᱚ ᱭᱟᱢ ᱦᱮᱵᱤ ᱜᱮᱭᱟ᱾ ᱦᱟᱸᱰᱮ ᱛᱤᱱᱟᱹᱜ ᱪᱚ ᱫᱟᱜ ᱛᱚᱸᱵᱟ ᱠᱟᱱᱟ ᱮᱱᱮᱡ ᱴᱟᱺᱰᱤ ᱨᱮ᱾ ᱦᱚᱭ ᱫᱟᱜ ᱯᱟᱨᱚᱢᱮᱱ ᱛᱟᱭᱚᱢ ᱱᱤᱛᱚᱜ ᱟᱨᱦᱚᱸ ᱟᱹᱰᱤ ᱡᱟᱹᱥᱛᱤ ᱦᱚᱲ ᱦᱟᱸᱜ ᱠᱷᱟᱱ ᱠᱚ ᱦᱤᱡᱩᱜ ᱠᱟᱱ ᱜᱮᱭᱟ ᱢᱮᱞᱟ ᱧᱮᱞ ᱫᱚ᱾ ᱟᱨ ᱱᱤᱛᱚᱜ ᱟᱨᱚ ᱡᱟᱹᱥᱛᱤ ᱵᱷᱤᱲ ᱵᱩᱡᱷᱟᱹᱜ ᱠᱟᱱᱟ᱾ ᱦᱚᱭ ᱫᱟᱜ ᱦᱮᱡ ᱞᱟᱦᱟ ᱡᱟᱦᱟᱸ ᱛᱤᱱᱟᱹᱜ ᱵᱷᱤᱲ ᱵᱩᱡᱷᱟᱹᱜ ᱠᱟᱱ ᱛᱟᱦᱮᱱᱟ, ᱚᱱᱟ ᱠᱷᱚᱱ ᱦᱚᱸ ᱱᱤᱛᱚᱜ ᱟᱹᱰᱤ ᱡᱟᱹᱥᱛᱤ ᱵᱷᱤᱲ ᱵᱩᱡᱷᱟᱹᱜ ᱠᱟᱱᱟ᱾ ᱟᱨ ᱮᱠᱷᱚᱱᱳ ᱦᱚᱲ ᱠᱚᱫᱚ ᱠᱚ ᱦᱤᱡᱩᱜ ᱠᱟᱱᱟ, ᱦᱚᱨ ᱨᱮᱠᱚ ᱛᱟᱦᱮᱸ ᱠᱟᱱᱟ, ᱦᱚᱭ ᱫᱟᱜ ᱨᱤᱢᱤᱞ ᱛᱮᱠᱚ ᱴᱷᱟᱠᱮᱫ ᱛᱟᱦᱮᱸ ᱠᱟᱱ ᱜᱮᱭᱟ᱾ ᱟᱫᱚ ᱱᱤᱛᱚᱜ ᱜᱮᱠᱚ ᱦᱤᱡᱩᱜ ᱠᱟᱱᱟ ᱟᱨ ᱟᱹᱰᱤ ᱡᱟᱹᱥᱛᱤ ᱵᱷᱤᱲᱚᱜ ᱠᱟᱱ ᱜᱮ ᱢᱮᱞᱟ᱾ ᱟᱨ ᱟᱞᱮ ᱫᱚ ᱢᱮᱱᱟᱜ ᱟᱠᱟᱫ ᱞᱮᱭᱟ ᱟᱯᱟᱛᱚᱛᱚ ᱧᱤᱫᱟᱹ ᱫᱷᱟᱹᱵᱤᱡ ᱦᱟᱸᱜ ᱠᱷᱟᱱ᱾ ᱟᱨ ᱱᱤᱛᱚᱜ ᱫᱚ ᱛᱟᱨᱟᱥᱤᱧ ᱟᱠᱟᱱᱟ, ᱵᱮᱲᱟ ᱦᱚᱸᱭ ᱦᱟᱹᱥᱩᱨ ᱟᱠᱟᱱᱟ᱾ ᱟᱨ ᱤᱱᱟᱹᱛᱮ ᱪᱷᱚᱵᱤ ᱦᱚᱸ ᱯᱚᱨᱤᱥᱠᱟᱨ ᱵᱟᱝ ᱠᱚ ᱧᱮᱞᱚᱜ ᱠᱟᱱᱟ᱾ ᱧᱮᱞ ᱠᱚᱯᱮ ᱛᱤᱱᱟᱹᱜ ᱵᱷᱤᱲ ᱧᱮᱞᱚᱜ ᱠᱟᱱ ᱜᱮᱭᱟ ᱮᱠᱷᱚᱱ, ᱦᱮᱸ ᱪᱮ? ᱟᱞᱮᱭᱟᱜ ᱛᱟᱭᱚᱢ ᱠᱚᱨᱮ ᱞᱟᱦᱟ ᱠᱚᱨᱮ ᱟᱹᱰᱤ ᱡᱟᱹᱥᱛᱤ ᱵᱷᱤᱲ ᱧᱮᱞᱚᱜ ᱠᱟᱱᱟ, ᱛᱟᱲᱟᱢ ᱜᱮ ᱮᱠᱟᱞ ᱚᱥᱩᱵᱤᱫᱷᱟ ᱦᱩᱭᱩᱜ ᱠᱟᱱᱟ ᱫᱚᱢᱮ᱾ ᱦᱟᱺᱰᱤ ᱵᱷᱟᱹᱴᱤ ᱨᱮᱱᱟᱜ ᱪᱮᱫ ᱚᱵᱚᱥᱛᱷᱟ? ᱱᱚᱜᱼᱚᱭ ᱱᱤᱛᱚᱜ ᱡᱟᱦᱟᱸ ᱪᱷᱚᱵᱤ ᱯᱮ ᱧᱮᱞ ᱧᱟᱢᱮᱫ ᱛᱟᱵᱚᱱᱟ ᱥᱮ, ᱱᱚᱣᱟ ᱠᱚᱨᱮ ᱫᱚ ᱦᱟᱺᱰᱤ ᱵᱷᱟᱹᱴᱤ ᱛᱟᱦᱮᱸ ᱠᱟᱱᱟ᱾ ᱟᱫᱚ ᱦᱟᱺᱰᱤ ᱵᱷᱟᱹᱴᱤ ᱠᱚᱨᱮᱱᱟᱜ ᱛᱤᱨᱯᱚᱞ ᱠᱚᱫᱚ ᱡᱚᱛᱚ ᱚᱴᱟᱝ ᱪᱟᱵᱟ ᱟᱠᱟᱱᱟ, ᱮᱠᱷᱮᱱ ᱰᱟᱝ ᱠᱚᱜᱮ ᱧᱮᱞ ᱧᱟᱢᱚᱜ ᱠᱟᱱᱟ᱾ ᱟᱨ ᱱᱚᱰᱮ ᱧᱮᱞ ᱯᱮ, ᱢᱚᱴᱚᱨ ᱥᱟᱭᱠᱮᱞ ᱦᱚᱸ ᱩᱞᱴᱟᱹᱣ ᱟᱠᱟᱱᱟ ᱦᱚᱭᱛᱳ᱾ ᱟᱨ ᱨᱟᱥᱛᱟ ᱨᱮ ᱧᱮᱞ ᱯᱮ, ᱵᱷᱤᱲ ᱮᱠᱟᱞ ᱡᱚᱢᱠᱟᱣ ᱟᱠᱟᱱᱟ᱾ ᱜᱟᱛᱮ ᱠᱚ, ᱱᱚᱜᱼᱚᱭ ᱱᱚᱰᱮ ᱜᱮ ᱦᱟᱸᱜ ᱠᱷᱟᱱ ᱯᱚᱨᱚᱵᱽ ᱫᱚ ᱮᱱᱮᱡ ᱦᱩᱭᱩᱜ ᱠᱟᱱ ᱛᱟᱦᱮᱱᱟ, ᱦᱮᱸ ᱥᱮ᱾ ᱱᱚᱰᱮ ᱜᱮ ᱛᱟᱦᱮᱸ ᱠᱟᱱᱟ ᱯᱚᱨᱚᱵᱽ ᱟᱠᱷᱲᱟ ᱫᱚ᱾ ᱟᱫᱚ ᱱᱚᱰᱮ ᱜᱮ ᱛᱟᱵᱚᱱ ᱧᱮᱞ ᱯᱮ, ᱫᱟᱜ ᱛᱤᱱᱟᱹᱜ ᱜᱟᱱ ᱡᱚᱢᱟ ᱟᱠᱟᱱᱟ ᱟᱨ ᱱᱚᱰᱮ ᱮᱠᱟᱞ ᱢᱟᱱᱮ ᱫᱟᱜ ᱟᱨ ᱫᱟᱜ ᱜᱮ ᱧᱮᱞᱚᱜ ᱠᱟᱱᱟ᱾ ᱟᱫᱚ ᱤᱱᱟᱹᱛᱮ ᱚᱠᱚᱭ ᱦᱚᱸ ᱵᱟᱝ ᱠᱚ ᱮᱱᱮᱡᱮᱜᱼᱟ, ᱟᱹᱰᱤ ᱡᱟᱹᱥᱛᱤ ᱦᱚᱲ ᱫᱚᱠᱚ ᱦᱮᱡ ᱟᱠᱟᱱᱟ, ᱥᱩᱫᱷᱩ ᱠᱚ ᱫᱟᱬᱟ ᱵᱟᱲᱟᱭᱮᱫᱼᱟ ᱦᱟᱱᱛᱮ ᱱᱟᱛᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱟᱹᱰᱤ ᱜᱮ ᱧᱤᱫᱟᱹ ᱟᱠᱟᱱᱟ, ᱦᱮᱸ ᱥᱮ, ᱯᱨᱟᱭ 7ᱴᱟ ᱵᱟᱡᱟᱣ ᱟᱠᱟᱱᱟ ᱟᱨ ᱟᱞᱮ ᱦᱚᱸ ᱚᱲᱟᱜ ᱥᱮᱫ ᱞᱮ ᱢᱚᱦᱰᱟᱜ ᱞᱟᱹᱜᱤᱫᱚᱜ᱾ ᱟᱨ ᱧᱮᱞ ᱯᱮ ᱛᱟᱵᱚᱱ ᱤᱧᱟᱹᱜ ᱚᱵᱚᱥᱛᱷᱟ, ᱦᱮᱸ ᱥᱮ, ᱞᱚᱥᱚᱫ ᱨᱮ ᱥᱟᱨᱟᱫᱤᱱ ᱫᱟᱬᱟ ᱵᱟᱲᱟ ᱛᱮ ᱮᱠᱟᱞ ᱵᱮᱥ ᱵᱟᱝ ᱵᱩᱡᱷᱟᱹᱜ ᱠᱟᱱᱟ, ᱪᱮᱫᱟᱜ ᱥᱮ ᱵᱟᱝ ᱤᱧ ᱫᱚ ᱦᱟᱸᱜ ᱵᱩᱴ ᱜᱤᱧ ᱦᱚᱨᱚᱜ ᱟᱹᱜᱩ ᱟᱠᱟᱫᱼᱟ ᱥᱮ᱾ ᱤᱧ ᱫᱚ ᱛᱟᱲᱟᱢ ᱛᱟᱲᱟᱢ ᱛᱮ ᱯᱩᱨᱟᱹᱧ ᱞᱟᱸᱜᱟ ᱪᱟᱵᱟ ᱟᱠᱟᱱᱟ, ᱦᱮᱸ ᱥᱮ, ᱟᱨ ᱛᱮᱦᱮᱧ ᱫᱚ ᱮᱠᱟᱞ ᱟᱫᱚ ᱛᱟᱲᱟᱢ ᱵᱟᱝ ᱥᱟᱱᱟᱧ ᱠᱟᱱᱟ, ᱡᱟᱸᱜᱟ ᱠᱚ ᱯᱩᱨᱟᱹ ᱥᱟᱵ ᱟᱠᱟᱱ ᱛᱤᱧᱟᱹ᱾ ᱟᱫᱚ ᱤᱱᱟᱹᱛᱮ ᱛᱮᱦᱮᱧ ᱫᱚ ᱚᱲᱟᱜ ᱞᱮ ᱥᱮᱱᱚᱜ ᱠᱟᱱᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱛᱟᱵᱚᱱ ᱚᱠᱟ ᱞᱮᱠᱟ ᱦᱩᱭᱮᱱᱟ, ᱠᱚᱢᱮᱱᱴ ᱠᱟᱛᱮ ᱚᱞ ᱛᱟᱵᱚᱱ ᱯᱮ᱾ ᱟᱨ ᱱᱤᱛᱚᱜ ᱫᱚ ᱴᱳᱴᱳ ᱛᱮ ᱟᱞᱮ ᱚᱲᱟᱜ ᱞᱮ ᱨᱩᱣᱟᱹᱲ ᱠᱟᱱᱟ᱾ ᱢᱟ ᱮᱱᱠᱷᱟᱱ ᱥᱟᱱᱟᱢ ᱧᱮᱧᱮᱞᱤᱭᱟᱹ ᱠᱚᱜᱮ ᱡᱚᱦᱟᱨ᱾